ᱵᱷᱟᱨᱚᱛ ᱨᱮ ᱵᱤᱡᱮᱯᱤ ᱥᱚᱨᱠᱟᱨ 12 ᱥᱮᱨᱢᱟ ᱯᱩᱨᱟᱹᱣ ᱩᱛᱥᱚᱵ ᱮ ᱢᱟᱱᱟᱣᱮᱫ ᱵᱤᱫᱟᱹᱞ ᱨᱮ ᱩᱰᱤᱥᱟ ᱨᱮᱦᱚᱸ ᱵᱤᱡᱮᱯᱤ ᱥᱚᱨᱠᱟᱨ 2 ᱥᱮᱨᱢᱟ ᱯᱩᱨᱟᱹᱣ ᱨᱮᱱᱟᱝ ᱩᱛᱥᱚᱵ ᱮ ᱢᱟᱱᱟᱣᱮᱫᱼᱟ ᱴᱚᱴᱷᱟ ᱴᱚᱴᱷᱟ ᱨᱮ᱾ ᱢᱮᱱᱠᱷᱟᱱ ᱱᱤᱛ ᱫᱷᱟᱹᱨᱤᱡ ᱛᱮᱦᱚᱸ ᱟᱹᱫᱤᱵᱟᱹᱥᱤ ᱠᱚᱣᱟᱜ ᱚᱵᱚᱥᱛᱟ ᱫᱚ ᱚᱱᱠᱟ ᱜᱮ ᱧᱮᱞᱚᱜ ᱠᱟᱱᱟ᱾ ᱡᱟᱦᱟᱸ ᱞᱮᱠᱟ ᱢᱟᱲᱟᱝ ᱛᱟᱦᱮᱸ ᱠᱟᱱᱟ, ᱱᱤᱛ ᱦᱚᱸ ᱚᱱᱠᱟ ᱜᱮ ᱢᱮᱱᱟᱜᱼᱟ᱾ ᱚᱱᱠᱟ ᱜᱮ ᱢᱤᱫ ᱪᱤᱛᱟᱹᱨ ᱧᱮᱞ ᱧᱟᱢ ᱞᱮᱱᱟ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱨᱮ᱾ ᱟᱨ ᱱᱚᱣᱟ ᱴᱷᱟᱹᱠᱩᱨᱢᱩᱸᱰᱟᱹ ᱵᱚᱱᱚᱛ ᱨᱮᱭᱟᱜ ᱵᱞᱚᱠ ᱵᱷᱤᱛᱨᱤ ᱨᱮ ᱦᱚᱞᱟᱱᱚᱜ ᱢᱤᱫᱴᱟᱝ ᱚᱡᱚᱵ ᱪᱤᱛᱟᱹᱨ ᱧᱮᱞ ᱧᱟᱢ ᱞᱮᱱᱟ᱾ ᱢᱤᱫ ᱯᱟᱥᱴᱟ ᱨᱮ ᱵᱷᱟᱨᱚᱛ ᱥᱚᱨᱠᱟᱨ 12 ᱥᱮᱨᱢᱟ ᱯᱩᱨᱟᱹᱣ, ᱵᱟᱝᱢᱟ ᱵᱤᱡᱮᱯᱤ ᱥᱚᱨᱠᱟᱨ 12 ᱥᱮᱨᱢᱟ ᱯᱩᱨᱟᱹᱣ ᱩᱛᱥᱚᱵ ᱮ ᱢᱟᱱᱟᱣᱮᱫ ᱵᱤᱫᱟᱹᱞ ᱨᱮ, ᱟᱨ ᱢᱤᱫ ᱥᱮᱫ ᱨᱮ ᱩᱰᱤᱥᱟ ᱥᱚᱨᱠᱟᱨ 2 ᱥᱮᱨᱢᱟ ᱯᱩᱨᱟᱹᱣ ᱮ ᱢᱟᱱᱟᱣᱮᱫᱼᱟ᱾ ᱟᱨ ᱚᱸᱰᱮ ᱜᱮ ᱧᱮᱞ ᱧᱟᱢ ᱮᱱᱟ, ᱟᱠᱚ ᱟᱹᱛᱩ ᱨᱮᱱᱟᱜ ᱢᱚᱣᱞᱤᱠ ᱥᱩᱵᱤᱫᱷᱟ ᱞᱟᱹᱜᱤᱫ ᱠᱩᱲᱤ ᱠᱚ ᱵᱤᱰᱤᱳ ᱯᱤᱸᱰᱟᱹ ᱨᱮᱠᱚ ᱫᱩᱲᱩᱵ ᱟᱠᱟᱱᱟ᱾ ᱡᱮᱦᱮᱛᱩ ᱵᱤᱰᱤᱳ ᱥᱚᱯᱱᱮᱥᱣᱚᱨ ᱵᱮᱦᱨᱟ ᱵᱤᱠᱟᱥᱨᱚ ᱫᱷᱟᱨᱟ ᱳᱰᱤᱥᱟ ᱥᱚᱨᱠᱟᱨ ᱠᱟᱨᱡᱚᱠᱨᱚᱢ ᱨᱮ ᱚᱸᱰᱮ ᱩᱛᱥᱚᱵ ᱢᱟᱱᱟᱣ ᱨᱮ ᱵᱮᱥᱛᱚᱭ ᱛᱟᱦᱮᱸ ᱠᱟᱱᱟ, ᱚᱱᱟᱛᱮ ᱱᱩᱠᱩ ᱟᱹᱛᱩ ᱦᱚᱲ ᱥᱟᱞᱟᱜ ᱪᱮ ᱱᱩᱠᱩ ᱠᱩᱲᱤ ᱠᱚ ᱥᱟᱞᱟᱜ ᱵᱤᱰᱤᱳ ᱯᱤᱸᱰᱟᱹ ᱨᱮᱠᱚ ᱫᱩᱲᱩᱵ ᱟᱠᱟᱱ ᱨᱮᱦᱚᱸ ᱵᱟᱝ ᱮ ᱧᱟᱯᱟᱢ ᱫᱟᱲᱮᱭᱟᱫ ᱠᱚ ᱛᱟᱦᱮᱸᱫ᱾ ᱡᱮᱛᱮ ᱵᱮᱲᱮ ᱚᱱᱟ ᱩᱛᱥᱚᱵ ᱪᱟᱵᱟᱭᱮᱱᱟ, 2 ᱠᱷᱚᱱ 2.5 ᱜᱷᱚᱱᱴᱟ ᱠᱷᱚᱱ ᱡᱟᱹᱥᱛᱤ ᱦᱩᱭᱮᱱᱟ, ᱤᱱᱟᱹ ᱛᱟᱭᱚᱢ ᱩᱛᱥᱚᱵ ᱪᱟᱵᱟ ᱠᱟᱛᱮ ᱨᱮᱱᱟᱝ ᱱᱩᱠᱩ ᱠᱩᱲᱤ ᱠᱚ ᱥᱟᱶ ᱮ ᱧᱟᱯᱟᱢ ᱮᱱᱟ᱾ ᱧᱟᱯᱟᱢ ᱛᱟᱭᱚᱢ ᱵᱟᱰᱟᱭᱮᱱᱟ ᱡᱮ ᱛᱟᱲᱯᱚᱫᱟ ᱯᱚᱧᱪᱟᱭᱮᱛ ᱨᱮᱭᱟᱜ 8 ᱟᱨ 9 ᱱᱚᱢᱵᱚᱨ ᱣᱟᱨᱰ ᱨᱮᱱᱟᱝ ᱠᱚᱱᱴᱟᱯᱩᱥᱤ ᱟᱹᱛᱩ ᱨᱤᱱ ᱠᱩᱲᱤ ᱦᱚᱲ ᱠᱚ ᱦᱮᱡ ᱞᱮᱱᱟ᱾ ᱩᱱᱠᱩ ᱠᱚ ᱞᱟᱹᱭᱮᱜᱼᱟ ᱡᱮ ᱟᱠᱚ ᱟᱹᱛᱩ ᱨᱮ ᱯᱮᱭᱟ ᱯᱮᱭᱟ ᱴᱮᱠᱚᱡ ᱢᱮᱱᱟᱜᱼᱟ, ᱢᱮᱱᱠᱷᱟᱱ ᱢᱤᱫᱴᱟᱝ ᱜᱮ ᱴᱮᱠᱚᱡ ᱪᱟᱹᱞᱩᱜ ᱠᱟᱱᱟ ᱟᱨ ᱵᱟᱨᱭᱟ ᱫᱚ ᱠᱷᱟᱨᱟᱯ ᱟᱠᱟᱱᱟ᱾ ᱚᱱᱟ ᱟᱹᱛᱩ ᱛᱮ ᱵᱚᱥᱩᱫᱷᱟ ᱡᱳᱡᱚᱱᱟ ᱨᱮ ᱯᱟᱭᱤᱯ ᱦᱚᱸ ᱯᱚᱠᱟᱣ ᱟᱠᱟᱱᱟ, ᱥᱴᱟᱱᱰ ᱯᱳᱥᱴ ᱦᱚᱸ ᱢᱮᱱᱟᱜᱼᱟ, ᱢᱮᱱᱠᱷᱟᱱ ᱫᱟᱜ ᱫᱚ ᱵᱟᱝ ᱚᱰᱚᱠᱚᱜ ᱠᱟᱱᱟ᱾ ᱚᱱᱟ ᱥᱟᱶ ᱥᱟᱶᱛᱮ ᱟᱠᱚ ᱡᱟᱦᱟᱸ ᱦᱚᱨ ᱛᱮ ᱵᱟᱝᱢᱟ ᱰᱟᱦᱟᱨ ᱛᱮᱠᱚ ᱦᱤᱡᱩᱜ ᱥᱮᱱᱚᱜ ᱠᱟᱱᱟ, ᱚᱱᱟ ᱦᱚᱨ ᱰᱟᱦᱟᱨ ᱨᱮᱭᱟᱜ ᱦᱚᱸ ᱚᱵᱚᱥᱛᱟ ᱵᱟᱹᱱᱩᱜᱼᱟ᱾ ᱚᱠᱟ ᱨᱮᱫᱚ ᱰᱷᱚᱰᱟ ᱰᱷᱤᱯᱟᱹ ᱟᱨ ᱚᱱᱟ ᱰᱷᱚᱰᱟ ᱰᱷᱤᱯᱟᱹ ᱨᱮ ᱱᱤᱛᱚᱜ ᱫᱟᱜᱮᱫ ᱠᱷᱟᱱᱮ ᱫᱟᱜ ᱛᱚᱸᱵᱟ ᱠᱟᱛᱮ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱚᱱᱟ ᱟᱹᱛᱩ ᱛᱮ ᱟᱢᱵᱩᱞᱟᱱᱥ ᱦᱚᱸ ᱵᱟᱝ ᱵᱚᱞᱚᱱ ᱠᱟᱱᱟ᱾ ᱟᱨᱦᱚᱸ ᱠᱚ ᱞᱟᱹᱭ ᱦᱚᱪᱚ ᱟᱠᱟᱫ ᱡᱮ ᱟᱠᱚ ᱚᱱᱟ ᱠᱚᱱᱴᱟᱯᱚᱥᱤ ᱴᱚᱞᱟ ᱨᱮ 52 ᱠᱷᱚᱱ ᱡᱟᱹᱥᱛᱤ ᱦᱚᱲ ᱠᱚ ᱵᱚᱥᱚᱵᱟᱥᱚᱭᱟ, ᱪᱮ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱟᱨ ᱟᱠᱚᱨᱮᱱ ᱜᱤᱫᱽᱨᱟᱹ 50 ᱠᱷᱚᱱ ᱚᱫᱷᱤᱠᱚ ᱠᱟᱹᱡ ᱠᱟᱹᱡ ᱜᱤᱫᱽᱨᱟᱹ ᱢᱮᱱᱟᱜ ᱠᱚᱣᱟ, ᱡᱟᱦᱟᱸᱭ ᱫᱚ ᱚᱝᱜᱚᱱᱵᱟᱲᱤ ᱠᱚ ᱪᱟᱞᱟᱜᱼᱟ᱾ ᱟᱠᱚ ᱟᱹᱛᱩ ᱨᱮ ᱚᱝᱜᱚᱱᱵᱟᱰᱤ ᱵᱟᱹᱱᱩᱜ ᱠᱷᱟᱱ ᱟᱠᱚ ᱠᱷᱚᱱ 2 ᱠᱤᱞᱳᱢᱤᱴᱟᱨ ᱥᱟᱺᱜᱤᱧ ᱵᱤᱨ ᱦᱚᱨ ᱛᱮ, ᱵᱟᱹᱫᱽ ᱦᱚᱨ ᱛᱮ ᱫᱤᱱ ᱦᱤᱞᱳᱜ ᱠᱟᱹᱡ ᱠᱟᱹᱡ ᱜᱤᱫᱽᱨᱟᱹ ᱚᱝᱜᱚᱱᱵᱟᱰᱤ ᱠᱚ ᱥᱮᱱᱚᱜ ᱠᱟᱱᱟ, ᱡᱟᱦᱟᱸ ᱠᱷᱟᱹᱛᱤᱨ ᱛᱮ ᱟᱭᱳ ᱵᱟᱵᱟᱣᱟᱜ ᱢᱚᱱᱮ ᱨᱮ ᱞᱮᱛᱟᱲ ᱜᱮ ᱵᱚᱛᱚᱨ ᱛᱟᱦᱮᱸ ᱠᱟᱱᱟ, ᱤᱧᱤᱡ ᱜᱤᱫᱽᱨᱟᱹ ᱪᱮᱫ ᱦᱚᱸ ᱟᱞᱚᱭ ᱮᱴᱠᱮᱴᱚᱬᱮᱜ ᱢᱟ᱾ ᱚᱱᱟᱛᱮ ᱫᱤᱱ ᱦᱤᱞᱳᱜ ᱮᱴᱠᱮᱴᱚᱬᱮ ᱠᱷᱟᱹᱛᱤᱨ ᱛᱮ ᱫᱤᱱ ᱦᱤᱞᱳᱜ ᱩᱱᱠᱩ ᱚᱝᱜᱚᱱᱵᱟᱰᱤ ᱛᱮ ᱵᱟᱝ ᱠᱚ ᱵᱷᱮᱡᱟ ᱫᱟᱲᱮᱭᱟᱠᱚ ᱠᱟᱱᱟ᱾ ᱱᱚᱝᱠᱟᱱ ᱫᱟᱹᱵᱤ ᱠᱚ ᱤᱫᱤ ᱠᱟᱛᱮᱫ ᱵᱤᱰᱤᱳ ᱴᱷᱮᱱ ᱠᱚ ᱦᱮᱡ ᱞᱮᱱᱟ, ᱢᱮᱱᱠᱷᱟᱱ ᱵᱤᱰᱤᱳ ᱫᱚ ᱵᱤᱠᱟᱥᱨᱚ ᱫᱷᱟᱨᱟ ᱳᱰᱤᱥᱟ ᱥᱟᱨᱟ ᱠᱟᱨᱡᱚᱠᱨᱚᱢ ᱨᱮ ᱵᱮᱥᱛᱚᱭ ᱛᱟᱦᱮᱸ ᱠᱟᱱ ᱠᱷᱟᱹᱛᱤᱨ ᱴᱷᱟᱹᱣᱠᱟᱹ ᱥᱚᱢᱚᱭ ᱨᱮ ᱵᱟᱝ ᱠᱚ ᱧᱟᱯᱟᱢ ᱫᱟᱲᱮᱭᱟᱫᱮ ᱛᱟᱦᱮᱸᱫ᱾ ᱧᱟᱯᱟᱢ ᱛᱟᱭᱚᱢ ᱵᱤᱰᱤᱳᱭ ᱢᱮᱱ ᱟᱠᱟᱫᱼᱟ ᱡᱮ, ᱤᱧ ᱵᱟᱨᱥᱤᱧ ᱯᱮ ᱢᱟᱦᱟ ᱛᱟᱭᱚᱢ ᱟᱯᱮ ᱟᱹᱛᱩ ᱛᱤᱧ ᱥᱮᱱᱚᱜᱼᱟ ᱟᱨ ᱤᱧ ᱱᱤᱡᱮᱧ ᱧᱮᱞ ᱟᱹᱜᱩᱭᱟ ᱚᱱᱟ ᱪᱮᱫ ᱠᱚ ᱮᱴᱠᱮᱴᱚᱬᱮ ᱟᱯᱮᱭᱟᱜ ᱢᱮᱱᱟᱜᱼᱟ᱾ ᱤᱱᱟᱹ ᱛᱟᱭᱚᱢ ᱤᱧ ᱠᱩᱨᱩᱢᱩᱴᱩᱭᱟ ᱚᱱᱟ ᱠᱚ ᱥᱚᱢᱟᱫᱷᱟᱱ ᱞᱟᱹᱜᱤᱫ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ମୋ ନାଁ ହେଉଛି ମମିତା ବେହେରା। ଆମେ ଗହଣ୍ଡିଆ କଣ୍ଟାପଶି ସାହିରୁ ଆସିଛୁ। ଆମେ ପାଣି ପାଇଁ ଆସିଥିଲୁ, ଆଉ ପାଣି ପାଇଁ ଏବଂ ଅଙ୍ଗନବାଡ଼ି ଆଉ ଆମ ରାସ୍ତା ନାହିଁ ଠିକସେରେ। ମାନେ ଯିଏ ଘରେ ଏମିତି ପେସେଣ୍ଟ ହଉଛନ୍ତି, ଜର ଫର ହଉଛନ୍ତି, ସେମାନଙ୍କୁ ମେଡିକାଲକୁ ଆଣିବା ପାଇଁ ବହୁତ କଷ୍ଟ ହଉଛି। ଯେ ରାସ୍ତା ହେଲେ ଆମେ ଗାଡ଼ି ପାଇଁ ସୁବିଧା ହେଇଥାନ୍ତୁ। ଆଉ ସରପଞ୍ଚ ଆମର ଏମିତି କିଛି ବୁଝୁନାହାନ୍ତି। ଆଉ ପାଣି କିନ୍ତୁ ଦେଇଛନ୍ତି, ପାଇପ୍ ଟାଙ୍କି ପାଣି ଦେଇଛନ୍ତି, କିନ୍ତୁ ଆମର ପଟେ ଛାଡୁନାହାନ୍ତି। ମାନେ ସେ ଆମର ପଟେ ଉଠାଣିଆ ଅଛି ତ, ସେଥିପାଇଁ ସେପଟେ ଯାଉନି। ସେଥିପାଇଁ ଆମେ ବ୍ଲକକୁ ଆସିଥିଲୁ। ଯଦି ଏଠି ଆମର ସାର୍ ମାନେ ଯଦି ବ୍ୟବସ୍ଥା କରିଦେଲେ, ମାନେ ସୁବିଧା ଦେବେ, ଆମେ ବହୁତ ଖୁସି ହୁଅନ୍ତୁ। ସାହିରେ ନଳକୂଅ ଫଳକୂଅ କିଛି ନାହିଁ? ହଁ, ନଳକୂଅ ଅଛି, ବଡ ସାହି ଅଛି, ଜମାରୁ ସେଟା ଭଲସେ ହଉନି, ଲାଇନ ହଉଛୁ ସେଠି ଯାଇକି। ମୋ ନାଁ ହେଉଛି ସୁକାନ୍ତି ବେହେରା। ଆମ କଣ୍ଟାପଶି ସାହି, ତାଳପଦା ପଞ୍ଚାୟତ। ଆଜି କଣ ପାଇଁ ବ୍ଲକକୁ ଆସିଥିଲେ ଏତେ? ଆମେ ଆସିଥିଲୁ, ପାଣି ପାଉନୁ, ଅଙ୍ଗନବାଡ଼ି ନାହିଁ, ରାସ୍ତା ନାହିଁ, ସେଥିପାଇଁ ଆମେ ବିଡିଓ ପାଖକୁ ଆସିଥିଲୁ। ତମ ଗାଁରେ ତ ବସୁଧା ଯୋଜନାରେ ପାଇପ୍ ଅଛି, ଷ୍ଟାଣ୍ଡ ପୋଷ୍ଟ ବି ଲାଗିଛି, ପାଣି ଆସୁନି କି? ପାଇପ୍ ପାଣି ବସା ହେଇଛି, କିନ୍ତୁ ପାଇପ୍ ପାଣିରୁ ପାଇପ୍ ପାଣି ପାଇପାରୁନୁ। ଗାଁରେ ନଳକୂଅ କିଛି ନାହିଁ? ନଳକୂଅ ଅଛି, ତିନିଟା ଅଛି, ତିନିଟାରୁ ଦିଟା ଭଲ ଅଛି, ଗୋଟେ ଖରାପ ଅଛି। ଆଜି ବିଡିଓକୁ ଦେଖା କଲେ, କଣ କହିଲେ ସେ? ବିଡିଓ କହିଲେ, ହଁ, ମୁଁ ଯାଇକି ଦେଖି ଆସିବି। ଫୁଲମଣି ସୋରେନ, ଗାଁ ହେଉଛି ଗହଣ୍ଡିଆ କଣ୍ଟାପଶି ସାହି। ଆମେ ପାଣି ପାଇଁ ଅସୁବିଧା ବୋଲି ଆସିଛୁ ବିଡିଓ ସାର୍ ପାଖକୁ। ଆଉ ତିନିଟା ଟ୍ୟୁବୱେଲରୁ ଗୋଟେ ଟ୍ୟୁବୱେଲ ଚାଲୁଛି, ଆଉ 40-50ଟା ଘର, ସେଇଥିପାଇଁ ଆମେ ପାଣି ଚଢ଼ି ପାରୁନୁ। ସେଥିପାଇଁ ବ୍ଲକକୁ ବିଡିଓ ସାର୍କୁ ଘେରାଉ କଲୁ ଆଉ କହିଲୁ। କହିଲା ବିଡିଓ ସାର୍, ମୁଁ କାଲି ନାଇଁ ପହରଦିନ ଯିବି। କୋସ୍ତା ଯୋଜନାରେ ତୁମ ଗାଁକୁ ପାଣି ଆସୁଛି, ପାଣି ପହଞ୍ଚୁଛି କି ନାହିଁ? ନାହିଁ, କଳ ଲଗେଇଛନ୍ତି, ଟ୍ୟାପ୍ ଲଗେଇ ଦେଇଛନ୍ତି, କିନ୍ତୁ ପାଣି ଛାଡୁନାହାନ୍ତି ଆମ ସାହିକୁ। ସେଇଥିପାଇଁ ଆମେ ବିଡିଓ ସାର୍କୁ କହୁଛୁ, ଯାହା ଗୋଟେ କର ବ୍ୟବସ୍ଥା। ତ କଣ କହିଲେ ବିଡିଓ ସାର୍? ବିଡିଓ ସାର୍ କହିଲେ, ଯାଇକି ମୁଁ ନିଜେ ଦେଖି ଆସିବି।